ᱟᱨᱮ ᱨᱮᱱᱴᱟ, ᱛᱤᱥᱮᱢ ᱦᱮᱡ ᱱᱟᱭᱟ ᱠᱟᱹᱢᱤ ᱠᱷᱚᱱ ᱫᱚ? ᱟᱹᱰᱤ ᱫᱤᱱ ᱛᱟᱭᱚᱢ᱾ ᱦᱮᱸ, ᱡᱚᱦᱟᱨ ᱜᱮ, ᱡᱚᱦᱟᱨ ᱜᱮ, ᱡᱚᱦᱟᱨ ᱜᱮ᱾ ᱦᱮᱸ ᱭᱟ, ᱟᱹᱰᱤ ᱫᱤᱱ ᱛᱟᱭᱚᱢ ᱜᱮ᱾ ᱛᱚᱵᱮ ᱠᱟᱹᱢᱤ ᱫᱚ ᱚᱠᱟᱨᱮᱢ ᱠᱟᱹᱢᱤ ᱠᱟᱱ ᱛᱟᱦᱮᱱᱟᱭᱟ? ᱟᱹᱰᱤ ᱫᱤᱱ ᱛᱟᱭᱚᱢ ᱞᱟᱝ ᱧᱟᱯᱟᱢ ᱮᱱᱟ᱾ ᱦᱮᱸ ᱭᱟ, ᱚᱱᱟ ᱛᱟᱢᱤᱞᱱᱟᱰᱩ ᱥᱮᱫ ᱠᱟᱹᱢᱤᱧ ᱪᱟᱞᱟᱣ ᱞᱮᱱᱟ, ᱚᱱᱟ ᱠᱷᱟᱹᱛᱤᱨ ᱟᱹᱰᱤ ᱫᱤᱱ ᱛᱟᱭᱚᱢ ᱤᱧ ᱦᱮᱡ ᱮᱱᱟ᱾ ᱛᱚᱵᱮ ᱛᱚᱭᱟ ᱟᱹᱰᱤ ᱴᱟᱠᱟ ᱜᱮᱢ ᱠᱟᱢᱟᱣ ᱟᱹᱜᱩ ᱟᱠᱟᱫᱟ᱾ ᱪᱚ ᱛᱚᱵᱮ ᱛᱤᱦᱤᱧ ᱫᱚ ᱠᱷᱚᱨᱪᱟᱭ ᱛᱟᱞᱟᱝ ᱢᱮ᱾ ᱦᱮᱸ, ᱠᱷᱚᱨᱪᱟ ᱫᱚᱧ ᱠᱷᱚᱨᱪᱟᱭ ᱜᱮᱭᱟ, ᱛᱚᱵᱮ ᱠᱷᱟᱱ ᱫᱚ ᱵᱷᱟᱴᱤ ᱥᱮᱫ ᱥᱮᱱᱚᱜ ᱦᱩᱭᱩᱜᱼᱟ ᱛᱚ᱾ ᱟᱨᱮ ᱪᱚ ᱥᱮᱭᱟ, ᱤᱧ ᱦᱚᱸ ᱯᱷᱟᱸᱠᱟ ᱜᱮ ᱢᱤᱱᱟᱹᱧ ᱠᱟᱫᱤᱧᱟ, ᱵᱷᱟᱴᱤ ᱥᱮᱫ ᱜᱮᱞᱟᱝ ᱥᱮᱱᱚᱜᱼᱟ᱾ ᱟᱹᱰᱤ ᱫᱤᱱ ᱛᱟᱭᱚᱢ ᱞᱟᱝ ᱧᱟᱯᱟᱢ ᱟᱠᱟᱱᱟ, ᱛᱷᱚᱲᱟ ᱞᱟᱝ ᱴᱚᱲᱚᱜ ᱟᱜᱼᱟ᱾ ᱟᱪᱪᱷᱟ, ᱪᱚ ᱛᱚᱵᱮ, ᱡᱚᱠᱷᱚᱱᱮᱢ ᱞᱟᱹᱭ ᱮᱫᱟ, ᱵᱷᱟᱴᱤ ᱥᱮᱫ ᱜᱮᱞᱟᱝ ᱥᱮᱱ ᱞᱮᱱ ᱜᱮ᱾ ᱟᱨᱮ ᱨᱮᱱᱴᱟ, ᱡᱚᱦᱟᱨ ᱜᱮ, ᱡᱚᱦᱟᱨ ᱜᱮ᱾ ᱟᱨᱮ, ᱛᱤᱥᱮᱢ ᱦᱮᱡ ᱱᱟᱭᱟ ᱠᱟᱹᱢᱤ ᱠᱷᱚᱱ ᱫᱚ? ᱟᱹᱰᱤ ᱫᱤᱱ ᱛᱟᱭᱚᱢ ᱫᱚ᱾ ᱦᱮᱸ, ᱦᱚᱞᱟᱧ ᱦᱮᱡ ᱱᱟᱭᱟ ᱠᱟᱹᱢᱤ ᱠᱷᱚᱱ ᱫᱚ, ᱦᱚᱞᱟᱧ ᱦᱮᱡ ᱟᱠᱟᱱᱟ᱾ ᱛᱚᱵᱮ ᱟᱢ ᱱᱟᱯᱟᱭ ᱜᱮᱛᱚ ᱢᱮᱱᱟᱜ ᱢᱮᱭᱟ? ᱦᱳᱭ, ᱱᱟᱯᱟᱭ ᱫᱚ ᱱᱟᱯᱟᱭ ᱜᱮ ᱢᱤᱱᱟᱹᱧᱟ᱾ ᱟᱢ ᱜᱮ ᱪᱮᱫ ᱞᱮᱠᱟᱢ ᱛᱟᱦᱮᱸ ᱠᱟᱱᱟ? ᱤᱧ ᱦᱚᱸ ᱱᱟᱯᱟᱭ ᱫᱚ ᱱᱟᱯᱟᱭ ᱜᱤᱧ ᱛᱟᱦᱮᱸ ᱠᱟᱱᱟ᱾ ᱛᱚᱵᱮ ᱱᱤᱛᱚᱜ ᱫᱚ ᱚᱠᱟ ᱛᱮᱵᱮᱱ ᱪᱟᱞᱟᱜ ᱠᱟᱱᱟ? ᱟᱹᱰᱤ ᱨᱟᱹᱥᱠᱟᱹ ᱜᱮᱵᱮᱱ ᱛᱟᱲᱟᱢ ᱮᱫᱟ᱾ ᱚᱱᱟ ᱵᱷᱟᱴᱤ ᱥᱮᱫ ᱜᱮᱞᱤᱧ ᱛᱟᱲᱟᱢ ᱮᱫᱟ᱾ ᱟᱹᱰᱤ ᱫᱤᱱ ᱛᱟᱭᱚᱢ ᱧᱟᱯᱟᱢ ᱦᱩᱭ ᱠᱟᱱᱟ, ᱚᱱᱟ ᱠᱷᱟᱹᱛᱤᱨ ᱢᱮᱱᱫᱟᱞᱤᱧ ᱪᱚ ᱛᱚᱵᱮ ᱵᱷᱟᱴᱤ ᱥᱮᱱ ᱜᱮ᱾ ᱟᱨᱮ, ᱵᱷᱟᱴᱤ ᱥᱮᱫ ᱵᱮᱱ ᱪᱟᱞᱟᱜ ᱞᱟᱹᱜᱤᱫ? ᱟᱨᱮ ᱪᱚ ᱛᱚᱵᱮ, ᱤᱧ ᱦᱚᱧ ᱪᱟᱞᱟᱜᱼᱟ᱾ ᱟᱹᱰᱤ ᱜᱮᱛᱚᱢ ᱠᱟᱢᱟᱣ ᱟᱹᱜᱩ ᱟᱠᱟᱫᱟ᱾ ᱪᱚ ᱛᱚᱵᱮ ᱡᱚᱛᱚ ᱠᱚᱛᱮ ᱜᱮᱵᱚᱱ ᱴᱚᱲᱚᱜ ᱟᱜ ᱜᱮ ᱛᱷᱚᱲᱟ᱾ ᱦᱳᱭ, ᱪᱚ ᱛᱚᱵᱮ, ᱡᱚᱛᱚ ᱠᱚᱛᱮ ᱜᱮᱵᱚᱱ ᱴᱚᱲᱚᱜ ᱟᱜᱼᱟ ᱟᱹᱰᱤ ᱫᱤᱱ ᱛᱟᱭᱚᱢ᱾ ᱪᱚᱞᱚ, ᱪᱚᱞᱚ᱾ ᱨᱮᱱᱴᱟ, ᱟᱨ ᱢᱤᱫ ᱵᱳᱛᱚᱞ ᱜᱟᱱ ᱩᱰᱩᱝ ᱢᱮᱥᱮ᱾ ᱮᱸᱜᱟᱛᱮᱱᱟᱜ ᱜᱮ ᱧᱩ ᱧᱩ ᱛᱮ ᱧᱩᱦᱩᱢ ᱪᱟᱵᱟ᱾ ᱦᱳᱭ, ᱟᱭᱢᱟ ᱜᱮ ᱧᱩᱦᱩᱢ ᱮᱱᱟ ᱧᱩ ᱧᱩ ᱛᱮ᱾ ᱟᱨ ᱠᱟᱹᱴᱤᱡ ᱵᱚᱱ ᱴᱚᱲᱚᱜ ᱟᱜ ᱜᱮ᱾ ᱟᱨᱮ, ᱟᱯᱮ ᱫᱚ ᱚᱠᱚᱭ? ᱱᱚᱸᱰᱮ ᱱᱩᱱᱟᱹᱜ ᱧᱤᱫᱟᱹ ᱱᱤᱛ ᱦᱚᱸ ᱦᱟᱺᱰᱤ ᱯᱮ ᱧᱩᱭᱮᱫᱟ? ᱡᱟᱦᱟᱱᱟᱜ ᱨᱟᱡᱽ ᱟᱹᱨᱤ ᱨᱮᱱ ᱠᱟᱱᱟ ᱯᱮ ᱥᱮ ᱪᱮᱫ? ᱵᱟᱝ, ᱵᱟᱝ, ᱟᱞᱮ ᱫᱚ ᱨᱟᱡᱽ ᱟᱹᱨᱤ ᱫᱚᱞ ᱠᱚᱫᱚ ᱪᱮᱫ ᱦᱚᱸ ᱵᱟᱞᱮ ᱠᱚᱨᱟᱣ ᱛᱟᱦᱮᱱᱟ᱾ ᱛᱚᱵᱮ ᱠᱷᱟᱱ ᱫᱚ ᱱᱤᱛᱚᱜ ᱩᱱᱟᱹᱜ ᱧᱤᱫᱟᱹᱣ ᱠᱟᱱ ᱨᱮᱦᱚᱸ ᱱᱚᱸᱰᱮ ᱦᱟᱺᱰᱤ ᱯᱟᱹᱣᱨᱟᱹ ᱯᱮ ᱧᱩᱭᱮᱫ ᱜᱮᱭᱟ? ᱟᱨ ᱱᱚᱣᱟ ᱱᱩᱱᱟᱹᱜ ᱡᱩᱣᱟᱹᱱ ᱩᱢᱮᱨ ᱠᱷᱚᱱ ᱯᱮ ᱧᱩᱭᱮᱫᱟ? ᱟᱨᱮ, ᱛᱤᱱᱟᱹᱜ ᱞᱮᱴ ᱮᱱᱟ? ᱱᱚᱜᱼᱚᱭ ᱛᱚ ᱧᱩ ᱧᱩ ᱛᱮ ᱠᱟᱹᱴᱤᱡ ᱞᱮ ᱧᱟᱯᱟᱢ ᱟᱠᱟᱱ ᱛᱮ ᱞᱮᱴ ᱮᱱ ᱛᱟᱞᱮᱭᱟ᱾ ᱟᱯᱮ ᱡᱩᱣᱟᱹᱱ ᱠᱚᱲᱟ ᱠᱚᱜᱮ ᱡᱩᱫᱤ ᱱᱚᱝᱠᱟ ᱦᱟᱺᱰᱤ ᱯᱟᱹᱣᱨᱟᱹ ᱯᱮ ᱧᱩᱭᱟ, ᱛᱚᱵᱮ ᱠᱤ ᱟᱵᱚᱣᱟᱜ ᱦᱤᱡᱩᱜ ᱠᱟᱱ ᱡᱮᱱᱟᱨᱮᱥᱚᱱ ᱪᱮᱫ ᱱᱟᱯᱟᱭ ᱛᱟᱦᱮᱱᱟ? ᱟᱨᱮ ᱫᱷᱩᱨ ᱫᱷᱩᱨ, ᱫᱚᱢᱮ ᱜᱮᱭᱟᱱᱮᱢ ᱮᱢᱚᱜ ᱠᱟᱱᱟ᱾ ᱚᱠᱟᱛᱮᱢ ᱪᱟᱞᱟᱜ ᱠᱟᱱ ᱛᱟᱦᱮᱱᱟ ᱟᱢ ᱫᱚ? ᱪᱟᱞᱟᱜ ᱢᱮ, ᱟᱞᱮ ᱫᱚ ᱧᱩ ᱦᱚᱪᱚ ᱞᱮᱢᱮ ᱛᱚ᱾ ᱟᱥᱚᱞ ᱠᱟᱛᱷᱟ ᱫᱚ ᱦᱩᱭᱩᱜ ᱠᱟᱱᱟ, ᱟᱯᱮ ᱫᱚ ᱡᱩᱣᱟᱹᱱ ᱜᱤᱫᱽᱨᱟᱹ, ᱟᱯᱮ ᱜᱮ ᱫᱟᱨᱟᱭ ᱠᱟᱱ ᱫᱤᱱ ᱨᱮᱱ ᱭᱩᱛᱷ᱾ ᱟᱞᱮᱭᱟᱜ ᱢᱟᱭᱟᱝ ᱫᱚ ᱱᱤᱛᱚᱜ ᱨᱟᱲᱮᱡ ᱟᱠᱟᱱᱟ᱾ ᱟᱨ ᱫᱤᱥᱟᱹ ᱫᱚᱦᱚᱭ ᱯᱮ, youth have the power to make or break the society. ᱟᱨᱮ ᱫᱷᱩᱨ ᱫᱷᱩᱨ, ᱪᱟᱞᱟᱜ ᱢᱮᱥᱮ, ᱩᱱᱟᱹᱜ ᱞᱮᱠᱪᱟᱨ ᱫᱚ ᱵᱟᱝ ᱮᱢ ᱦᱩᱭᱩᱜ ᱛᱟᱢᱟ, ᱚᱠᱟ ᱠᱷᱚᱡ ᱪᱚᱠᱚ ᱦᱤᱡᱩᱜᱼᱟ᱾ ᱟᱯᱮ ᱭᱩᱛᱷ ᱴᱷᱮᱱ ᱜᱮ ᱯᱟᱣᱟᱨ ᱢᱮᱱᱟᱜᱼᱟ, ᱡᱟᱦᱟᱸ ᱫᱚ ᱟᱯᱮ ᱟᱞᱮᱭᱟᱜ ᱜᱚᱲᱚ ᱥᱚᱯᱚᱦᱚᱫ ᱛᱮ ᱥᱟᱶᱛᱟ ᱵᱚᱱ ᱠᱮᱴᱮᱡ ᱠᱮᱭᱟ ᱟᱨ ᱵᱟᱝᱢᱟ ᱵᱚᱱ ᱡᱩᱢᱤᱫ ᱨᱩᱣᱟᱹᱲ ᱠᱮᱭᱟ᱾ ᱟᱨ ᱵᱟᱝᱠᱷᱟᱱ ᱫᱚ ᱟᱨᱮ ᱫᱷᱩᱨ ᱫᱷᱩᱨ, ᱚᱠᱟ ᱠᱷᱚᱱ ᱪᱚᱭ ᱦᱮᱡ ᱟᱠᱟᱱᱟ, ᱫᱚᱢᱮ ᱞᱮᱠᱪᱟᱨᱮ ᱮᱢ ᱮᱫᱟ᱾ ᱟᱢ ᱫᱚ ᱪᱟᱞᱟᱜ ᱢᱮᱥᱮ, ᱢᱩᱰ ᱜᱮ ᱵᱟᱹᱲᱤᱡ ᱪᱟᱵᱟ ᱠᱮᱫᱟ ᱮᱸᱜᱟᱛ ᱛᱮᱱᱟᱜ ᱜᱮ᱾ ᱫᱷᱩᱨ, ᱱᱩᱠᱩ ᱚᱠᱟ ᱠᱷᱚᱡ ᱪᱚᱠᱚ ᱦᱤᱡᱩᱜᱼᱟ, ᱯᱩᱨᱟᱹ ᱢᱩᱰ ᱜᱮᱭ ᱵᱟᱹᱲᱤᱡ ᱪᱟᱵᱟ ᱠᱮᱫᱟ᱾ ᱫᱷᱩᱨ ᱫᱷᱩᱨ, ᱚᱱᱟ ᱵᱟᱫ ᱠᱟᱢ ᱥᱮ, ᱫᱮᱱ ᱟᱨ ᱛᱷᱚᱲᱟ ᱫᱩᱞ ᱢᱮᱥᱮ ᱮᱸᱜᱟᱛ᱾ ᱦᱳᱭ, ᱴᱷᱤᱠ ᱜᱮ ᱢᱮᱱ ᱠᱟᱫᱟ, ᱟᱵᱚ ᱫᱚᱵᱚᱱ ᱧᱩ ᱦᱮᱸ, ᱦᱮᱸ, ᱟᱢ ᱫᱚ ᱫᱩᱞ ᱢᱮᱥᱮ, ᱱᱩᱠᱩ ᱪᱮᱫ ᱠᱚᱪᱚ ᱠᱚ ᱵᱩᱡᱷᱟᱹᱣ ᱢᱮᱭᱟ ᱦᱟᱱᱟ ᱱᱚᱣᱟ᱾